ᱡᱚᱦᱟᱨ ᱜᱮ᱾ ᱫᱟᱜᱮᱜᱼᱟᱭ ᱥᱚᱠᱛᱚ, ᱟᱨ ᱱᱚᱛᱮ ᱥᱩᱴᱤᱝ ᱦᱚᱸ ᱪᱟᱹᱞᱩ ᱟᱠᱟᱫ ᱞᱮ᱾ ᱛᱟᱞᱟᱭᱚ᱾ ᱦᱮᱞᱳ ᱯᱷᱨᱮᱱᱰ, ᱡᱚᱛᱚ ᱠᱚᱜᱮ ᱡᱚᱦᱟᱨ᱾ ᱟᱨ ᱥᱩᱴᱤᱝ ᱮᱫᱼᱟ ᱞᱮ ᱟᱞᱵᱚᱢ᱾ ᱛᱚ ᱱᱚᱜᱼᱚᱭ ᱱᱚᱣᱟ ᱵᱩᱨᱩ ᱨᱮ ᱫᱮᱡᱚᱜ ᱠᱟᱱᱟ, ᱧᱮᱞ ᱯᱮ ᱛᱤᱱᱟᱹᱝ ᱩᱥᱩᱞ ᱜᱮᱭᱟ, ᱟᱹᱰᱤ ᱠᱚᱥᱴᱚ᱾ ᱱᱚᱜᱼᱚᱭ ᱧᱮᱞ ᱯᱮ, ᱪᱟᱞᱟᱜ ᱠᱟᱱᱟᱞᱮ ᱟᱞᱵᱚᱢ ᱥᱩᱴᱤᱝ᱾ ᱦᱟᱱᱮ ᱦᱟᱱᱛᱮ ᱰᱩᱝᱨᱤ᱾ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ ᱛᱤᱱᱟᱹᱜ ᱩᱥᱩᱞ᱾ The wireless device has connected successfully. ᱱᱚᱰᱮ ᱜᱮ ᱧᱮᱧᱮᱞ ᱦᱤᱡᱩᱜ ᱠᱟᱱᱟ ᱠᱚ ᱯᱟᱞᱮ᱾ ᱢᱟᱱᱮ, तू देखता हम लोग फिर मेकअप। एक्सप्रेशन दे। ᱦᱮᱸ, ᱠᱩᱨᱛᱟ ᱠᱟᱱ ᱜᱮᱭᱟ᱾ ᱱᱚᱰᱮ ᱛᱟᱞᱮ ᱧᱮᱞᱮ ᱯᱮ ᱦᱤᱨᱳ ᱛᱟᱹᱞᱤᱧ ᱱᱚᱜᱼᱚᱭ ᱨᱮᱰᱤ ᱠᱟᱱᱟᱭ᱾ ᱱᱚᱣᱟ ᱥᱤᱱ ᱦᱚᱸ ᱢᱮᱱᱟᱜᱼᱟ᱾ ᱢᱟ, ᱤᱱᱟᱹ ᱵᱷᱟᱜᱮ ᱡᱟᱭᱜᱟ ᱨᱮᱢ ᱛᱤᱸᱜᱩ ᱟᱠᱟᱫ ᱠᱚᱣᱟ᱾ ᱪᱮᱫ? ᱦᱟᱱᱛᱮ ᱫᱮᱞᱟ ᱵᱚᱨᱠᱟ᱾ ᱪᱮᱫ ᱞᱮᱠᱟ ᱨᱮ? ᱚᱠᱟ ᱠᱚᱭᱚᱜ ᱟᱹᱪᱩᱨ ᱵᱟᱲᱟ ᱞᱮᱢ? ᱪᱮᱫ ᱨᱮ ᱠᱚᱭᱚᱜ ᱟᱹᱪᱩᱨ? ᱪᱮᱛᱟᱱ ᱫᱷᱟᱨᱟ ᱫᱮᱞᱟ ᱵᱚᱨᱠᱟ᱾ ᱪᱚᱞᱚ, ᱠᱟᱪᱟ ᱛᱟᱵᱚᱱ ᱢᱮ᱾ ᱱᱚᱰᱮ ᱥᱚᱢᱟᱱ ᱫᱷᱟᱨᱟ ᱜᱮᱭᱟ, ᱱᱚᱰᱮ ᱵᱚ ᱦᱟᱸᱰᱮ ᱫᱚ ᱛᱟᱹᱦᱩ ᱥᱚᱢᱟᱱᱟ᱾ ᱥᱟᱹᱨᱤ, ᱥᱟᱹᱨᱤ᱾ ᱦᱟᱸᱰᱮ ᱫᱚ ᱜᱚᱲᱟ ᱞᱮᱠᱟ ᱯᱩᱨᱟᱹ᱾ ᱯᱷᱩᱴᱵᱚᱞ ᱦᱚᱸ ᱢᱮᱱᱟᱜᱼᱟ᱾ ᱦᱟᱸᱰᱮ ᱫᱚ᱾ ᱵᱚᱞ, ᱵᱮᱰᱢᱤᱱᱴᱚᱱ ᱦᱚᱸ ᱱᱚᱣᱟ, ᱨᱟᱹᱯᱩᱫ ᱚᱲᱟᱜ ᱢᱮᱱᱟᱜᱼᱟ ᱛᱚ᱾ ᱦᱮᱸ? ᱚᱱᱟ ᱠᱷᱟᱹᱛᱤᱨ᱾ ᱡᱮ ᱦᱟᱸᱰᱮ ᱜᱮᱵᱚᱱ ᱪᱟᱞᱟᱜᱼᱟ, ᱟᱹᱵᱤᱱ ᱢᱮᱱᱮᱫ᱾ ᱪᱟᱞᱟᱜ ᱛᱚᱵᱮ᱾ ᱢᱟ, ᱡᱟᱦᱟᱸ ᱞᱮᱠᱟ ᱜᱮ᱾ ତୁମେ ଏଇନେ କେମିତି କରୁଛ? ᱮᱱᱮᱡ ᱦᱟᱛᱟᱲᱟ ᱵᱚᱱ ᱱᱚᱛᱮ ᱨᱮ᱾ ᱢᱟᱥᱮ ᱢᱟ᱾ ᱮ ᱰᱟᱠᱛᱚᱨ᱾ ᱚᱱᱟ ᱠᱚᱫᱚ ᱫᱚᱦᱚᱭ ᱢᱮᱥᱮ, ᱵᱟᱭ ᱫᱟᱹᱲᱟ᱾ ᱮ ᱰᱟᱠᱛᱚᱨ ᱢᱟ, ᱤᱭᱟᱹ, ᱠᱟᱪᱟ ᱠᱟᱭ ᱢᱮ᱾ ᱠᱟᱪᱟ ᱠᱟᱭ ᱵᱤᱱ ᱢᱟ ᱱᱩᱭ᱾ ᱟᱨ ᱱᱩᱭ ᱫᱚ ᱱᱚᱰᱮ ᱠᱮᱢᱨᱟ ᱥᱮᱴᱚᱯ ᱮᱜᱼᱟᱭ, ᱟᱹᱣᱨᱤ ᱥᱮᱴᱚᱯ ᱦᱩᱭᱩᱜᱼᱟᱭ, ᱧᱮᱞ ᱫᱟᱲᱮᱭᱟᱭ ᱠᱟᱱ ᱜᱮᱭᱟ ᱯᱮ᱾ ᱟᱹᱰᱤ ᱵᱮᱥ ᱠᱮᱢᱨᱟᱢᱮᱱ ᱠᱟᱱᱟᱭ ᱟᱨ ᱟᱹᱰᱤ ᱵᱮᱥᱟᱭ᱾ ᱮᱲᱟ ᱠᱚ ᱤᱭᱟᱹ᱾ ᱟᱪᱪᱷᱟ, ᱤᱭᱟᱹ, ᱞᱮᱱᱰᱥᱠᱮᱯ᱾ ᱚᱠᱚᱭ? ᱞᱮᱱᱰᱥᱠᱮᱯ ᱵᱟᱭ ᱞᱟᱜᱟᱣ ᱞᱮᱱᱟ? ᱟᱨ ᱦᱟᱹᱱᱤ ᱫᱚ ᱜᱟᱹᱲᱭᱟᱹ ᱫᱷᱟᱨᱟ ᱜᱮ, ᱩᱱᱤ ᱦᱟᱸᱰᱮ ᱛᱤᱸᱜᱩ ᱟᱠᱟᱱᱟᱭ, ᱟᱹᱲᱤᱥᱚᱜ ᱠᱟᱱᱟᱭ᱾ ᱡᱟᱦᱟᱸᱭ᱾ ᱟᱨ ᱱᱩᱭ ᱯᱩᱨᱟᱹ ᱯᱨᱮᱠᱴᱤᱥ ᱨᱮ ᱱᱚᱰᱮ ᱢᱮᱱᱟᱭᱟ, ᱢᱟᱱᱮ ᱢᱤᱫᱴᱟᱝ ᱟᱡᱟᱜ ᱛᱟᱦᱞᱮ ᱟᱹᱰᱤ ᱦᱮᱵᱤ ᱰᱮᱱᱥᱟᱨ᱾ ᱦᱚᱸ, ᱤᱧ ᱢᱟ ᱦᱮᱵᱤ ᱰᱮᱱᱥᱟᱨ ᱫᱚ ᱵᱟᱹᱧ ᱮᱱᱮᱡᱼᱟ᱾ ᱤᱭᱟᱹ, ᱯᱟᱱᱤ? ᱤᱧ ᱠᱚᱫᱚ ᱤᱧ ᱢᱮᱱᱮ ᱠᱳᱨᱤᱭᱳᱜᱨᱟᱯᱷᱟᱨ᱾ ᱦᱮᱸ? ᱦᱮᱞᱳ᱾ ᱠᱚᱞ᱾ ଏମିତି ଜାଗା ଆସିଲି। ᱪᱚᱞᱚ᱾ ᱠᱳᱨᱤᱭᱳᱜᱨᱟᱯᱷᱟᱨ᱾ ᱪᱚᱞᱚ, ᱚᱠᱟ ᱦᱟᱸᱜ ᱱᱚᱰᱮ? ସେ ଲକ୍ଷ୍ମୀ ଟିକେ। ये देखो इधर क्या। ᱵᱟᱝ ᱠᱟᱱᱟ ᱚᱱᱟ᱾ କୁଆଡ଼େ ଗଲେ କି ତାଲା? ᱟᱞᱚᱢ ᱠᱚᱭᱚᱜ ᱵᱟᱲᱟ᱾ ᱵᱚᱴᱚᱢ ᱞᱟᱜᱟᱣ ᱮᱱᱟ ᱱᱟ? ନାଇଁ, ନାଇଁ, ବଟମ ଲଗାନି। ᱱᱚᱰᱮ ᱜᱤᱴᱟᱨ ᱞᱟᱜᱟᱣ᱾ ସେଟା ବାଡ଼ିଟା, ଦଉଡ଼ିଟା। ଦେଖ କେତେ ଦେଖିବା ପାଇଁ ଆସୁଛନ୍ତି। ଦେଖ ଟିକେ ହିରୋଇନ, ହିରୋଇନକୁ ଦେଖିବ, ହିରୋଇନ। ᱚᱱᱛᱮ ᱠᱷᱚᱱ ᱱᱟᱜ, ᱚᱱᱛᱮ ᱠᱷᱚᱱ ᱜᱮ ᱨᱟᱠᱟᱵ᱾ ᱵᱮᱥ ᱞᱮᱠᱟᱛᱮ ᱡᱚᱛᱚ ᱢᱩᱡᱩᱜᱼᱟ᱾ ᱴᱷᱤᱠ, ᱠᱚᱲᱟ ᱧᱮᱞ ᱢᱮ᱾ ᱱᱚᱣᱟ ᱨᱮᱜᱮ ᱱᱟᱜ ᱵᱚᱱ ᱯᱷᱳᱴᱳ ᱠᱟᱱᱟ, ᱯᱷᱳᱴᱳ ᱫᱚ᱾ ᱥᱮᱭ, ᱥᱮᱭ᱾ ମୁଁ ବି ଯିବି ତ? ହଁ। ᱟᱯᱮ ᱜᱚᱴᱟ ᱥᱩᱴᱤᱝ᱾ ମାମା ମାନେ ଯେ କୁଆଡ଼େ ଗଲେ? ᱪᱮᱛᱟᱱ ᱦᱟᱸᱰᱮ ᱪᱮᱛᱟᱱ ᱫᱚ, ᱚᱸᱰᱮ ᱫᱚ ᱟᱹᱰᱤ ᱪᱮᱦᱨᱟ ᱜᱮ, ᱚᱸᱰᱮ ᱫᱚ ᱫᱩᱲᱩᱵ ᱠᱚ ᱯᱩᱨᱟᱹ ᱜᱤᱛᱤᱡ ᱜᱮ ᱥᱟᱱᱟ ᱜᱚᱫ ᱢᱮ᱾ ᱥᱯᱤᱰ ᱵᱟᱞᱟ ᱪᱮ? ᱯᱚᱝᱠᱚᱡᱽ, ᱟᱞᱟᱝ ᱠᱮᱢᱮᱨᱟ ᱵᱷᱤᱰᱤᱭᱳ ᱩᱰᱩᱠ ᱢᱮ, ᱢᱮᱠᱤᱝ ᱱᱟᱦᱟᱜ, ᱢᱮᱠᱤᱝ ᱵᱷᱤᱰᱤᱭᱳ᱾ ᱦᱮᱸ? ᱚᱱᱟ ᱫᱚ ᱱᱤᱛᱚᱜ ᱠᱷᱟᱱ ᱤᱭᱟᱹᱜ ᱫᱚ, ᱚᱠᱟ? ᱵᱟᱭ ᱤᱭᱟᱹᱜᱼᱟ ᱴᱷᱤᱠ ᱥᱮ ᱛᱟᱯᱮ ᱠᱮᱢᱮᱨᱟ ᱞᱮᱱᱥ ᱛᱮᱫ ᱠᱷᱟᱨᱟᱯᱚᱜᱼᱟ᱾ Your Zook Rocker is ready to pair. The wireless device has connected successfully. ᱦᱚᱸ, ᱛᱚᱲᱠᱩ, ᱛᱚᱲᱠᱩ᱾ ᱟᱢ ᱫᱚ ᱦᱟᱱᱟ ᱯᱟᱥᱴᱟ ᱨᱮ, ᱦᱟᱱᱟ ᱯᱟᱥᱴᱟ, ᱦᱟᱱᱟ ᱯᱟᱥᱴᱟ ᱨᱮ᱾ ᱚᱱᱛᱮ ᱨᱮ ᱛᱟᱦᱮᱸ ᱠᱚᱜ ᱢᱮ᱾ ᱚᱱᱟ ᱠᱮᱢᱮᱨᱟ ᱤᱭᱟᱹ ᱱᱚᱰᱮ᱾ ᱱᱚᱰᱮ᱾ ᱵᱩᱡᱷᱟᱹᱣ ᱴᱷᱤᱠ ᱜᱮᱭᱟ? ᱦᱮᱸ? ᱴᱷᱤᱠ ᱜᱮᱭᱟ ᱛᱚ? ᱧᱮᱞ ᱢᱮ᱾ ᱨᱮᱭᱟᱜ ᱢᱮᱱᱟᱜᱼᱟ, ᱛᱟᱨᱯᱚᱨᱮ ᱞᱟᱥᱴ ᱨᱮ ᱡᱟᱦᱟᱸ ᱵᱟᱨᱭᱟ ᱠᱚ ᱢᱮᱱᱟᱜᱼᱟ ᱱᱟᱦᱟᱜ ᱚᱱᱟ᱾ ᱛᱚ ᱢᱟᱥᱮ ᱚᱱᱟ ᱥᱮᱨᱢᱟ ᱥᱤᱥᱤᱨ ᱢᱟᱥᱮ᱾ ᱟᱸᱡᱚᱢ ᱧᱚᱜᱚᱜ᱾ ᱫᱟᱜᱮᱜᱼᱟᱭ ᱥᱚᱠᱛᱚ, ᱟᱨ ᱱᱚᱛᱮ ᱥᱩᱴᱤᱝ ᱦᱚᱸ ᱪᱟᱹᱞᱩ ᱟᱠᱟᱫ ᱞᱮ᱾ ᱦᱚᱲ ᱠᱚ ᱥᱚᱠᱛᱚ ᱠᱚ ᱡᱟᱨᱣᱟ ᱟᱠᱟᱱᱟ᱾ ᱱᱚᱛᱮ ᱨᱮᱠᱚ ᱛᱤᱸᱜᱩ ᱟᱠᱟᱱᱟ ᱛᱟᱞᱮ ᱱᱩᱠᱩ᱾ ᱟᱨ ᱧᱮᱞᱮ ᱯᱮ ᱱᱩᱭ ᱱᱚᱰᱮ ᱵᱤᱴᱤ ᱢᱮᱱᱟᱭᱟ᱾ ᱢᱟ, ᱮ ᱢᱟ, ᱯᱚᱴᱮ ᱚᱱᱟ᱾ ᱛᱚ ᱛᱟᱞᱟᱭᱚ᱾ ᱱᱮ᱾ ᱢᱟ, ᱱᱤᱛᱚᱜ ᱪᱮᱫ ᱞᱮᱠᱟ ᱨᱟᱜᱟ? ᱟᱹᱰᱤ ᱢᱩᱥᱠᱤᱞ ᱫᱚ᱾ ᱚ, ᱵᱟᱥ᱾ ᱵᱟᱥ᱾ ᱦᱮᱸ, ᱞᱟᱸᱫᱟ ᱧᱚᱜ ᱟᱛᱮ᱾ ᱞᱟᱸᱫᱟ ᱧᱚᱜ ᱟᱛᱮ ᱠᱚᱭᱚᱜ ᱨᱩᱣᱟᱹᱲ ᱧᱚᱜ ᱢᱮ᱾ ᱯᱟᱸᱡᱟ ᱟᱠᱟᱫ ᱢᱮ ᱱᱟᱦᱟᱜ᱾ ᱮᱠᱤᱱᱟᱜ ᱚᱱᱟ ᱤᱭᱟᱹ ᱦᱤᱥᱟᱹᱵ ᱦᱩᱭᱩᱜ ᱛᱟᱢ᱾ ᱪᱚᱞᱚ, ᱦᱮᱸ᱾ ᱠᱟᱹᱴᱤᱡ ᱥᱞᱳ ᱧᱚᱜ ᱵᱤᱱ, ᱩᱱᱟᱹᱜ ᱥᱯᱤᱰ ᱫᱚ ᱵᱟᱝᱟ, ᱦᱮᱸ᱾ ᱪᱚᱞᱚ, ᱦᱮᱸ᱾ Roll camera, action. ᱟᱨ ᱠᱟᱹᱴᱤᱡ ᱥᱞᱳ ᱵᱤᱱ ᱥᱮ ᱵᱤᱱ᱾ ᱟᱯᱮ ᱛᱟᱵᱚᱱ ᱱᱚᱛᱮ ᱧᱚᱜ ᱥᱟᱦᱟ ᱧᱚᱜ ᱯᱮᱥᱮ᱾ ᱪᱮᱢᱮᱠ ᱛᱟᱲᱟᱢ, ᱥᱯᱳᱨᱴ ᱨᱮ ᱞᱮᱠᱟ ᱫᱷᱟᱨᱟ ᱛᱟᱲᱟᱢ ᱢᱮᱥᱮ᱾ ᱦᱳᱭ᱾ ᱪᱮᱢᱮᱠ ᱛᱟᱲᱟᱢ, ᱪᱮᱢᱮᱠ ᱛᱟᱲᱟᱢ ᱨᱮ ᱵᱟᱝ ᱠᱟᱱᱟ᱾ Roll camera, action. ᱡᱚᱦᱟᱨ ᱜᱮ᱾ ᱚᱠᱚᱭ ᱠᱟᱱᱟᱭ? ᱡᱚᱦᱟᱨ ᱜᱮ᱾ ᱦᱤᱡᱩᱜ ᱟᱞᱚᱢ ᱤᱭᱟᱹᱭᱟ, ᱨᱟᱜ ᱧᱚᱜ᱾ ᱟᱡ ᱜᱮ ᱥᱟᱵ ᱟᱠᱟᱫᱟ᱾ ᱠᱟᱴᱩ, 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 ᱠᱟᱴᱩ ᱵᱤᱴᱤ ᱠᱟᱱᱟ, ᱠᱟᱴᱩ᱾ ᱢᱟᱲᱟᱝ ᱨᱮᱫᱚ ᱟᱞᱚᱢ ᱞᱟᱸᱫᱟᱭᱟ᱾ ᱪᱚᱞᱚ᱾ ᱡᱮᱛᱮ ᱵᱮᱲᱮᱢ ᱠᱚᱭᱚᱜ ᱜᱚᱫᱮᱭᱟ, ᱩᱱ ᱡᱚᱦᱚᱜ ᱞᱟᱸᱫᱟ ᱧᱚᱜ ᱠᱟᱛᱮ ᱟᱨᱦᱚᱸ ᱱᱚᱛᱮ ᱠᱚᱭᱚᱜ ᱢᱮ᱾ ᱦᱤᱡᱩᱜ᱾ ᱦᱮᱸ, ᱠᱩᱰᱟᱹᱢ ᱥᱟᱶ ᱥᱯᱚᱴ ᱨᱮ ᱡᱟᱦᱟᱸ ᱞᱮᱠᱟ ᱛᱟᱦᱮᱱᱟ, ᱚᱱᱠᱟ᱾ ᱛᱚᱵᱮ ᱠᱚᱱᱴᱤᱱᱤᱭᱩ ᱞᱟᱝ᱾ ᱟᱪᱪᱷᱟ, ᱟᱪᱪᱷᱟ᱾ ᱦᱮᱸ, ᱨᱳᱞ ᱠᱮᱢᱮᱨᱟ, ᱮᱠᱥᱚᱱ᱾ ᱪᱮᱫ? କୁଆଡ଼େ ଯାଉଛନ୍ତି? ଚାଲିଛି ତାଙ୍କର ପ୍ରୋଗ୍ରାମ। ताली मारो, ताली मारो। इसको पीछा करो। जाओ। पीछा करो, पीछा करो। छोड़ दो। छोड़ दो, हाँ। ताली मारो, ताली मारो, ताली मारो, ताली मारो। अच्छा, ताली मारो, ताली मारो। ᱪᱟᱞᱟᱣ ᱮᱱᱟ ᱦᱟᱱᱛᱮ᱾ ᱟᱹᱠᱤᱱ ᱦᱚᱸ ᱛᱟᱹᱞᱤ ᱠᱤᱱ ᱢᱟᱨᱟ ᱥᱮ ᱫᱚ᱾ हो गया। ᱛᱤᱱᱟᱹᱜ ᱪᱮᱦᱨᱟ ᱟᱡ ᱥᱩᱢᱩᱝ ᱵᱟᱹᱭ᱾ ᱤᱧ ᱢᱤᱫᱴᱟᱝ ᱤᱧ ᱟᱲᱟᱜᱟ ᱦᱟᱲᱟᱢ ᱠᱟᱛᱮ᱾ ᱮᱠ ᱱᱚᱢᱵᱚᱨ ᱜᱮ᱾ ᱱᱟᱛᱮ ᱠᱚᱭᱚᱜ ᱠᱟᱜ ᱢᱮ, ᱱᱟᱛᱮ ᱜᱮ, ᱱᱟᱛᱮ ᱜᱮ᱾ ᱞᱟᱛᱟᱨ, ᱞᱟᱛᱟᱨ ᱠᱚᱭᱚᱜ ᱠᱟᱛᱮ᱾ ᱵᱤᱴᱤ ᱱᱟᱦᱟᱜ ᱠᱚᱭᱚᱜ ᱠᱟᱛᱮ ᱠᱷᱟᱱ ᱴᱷᱤᱠ ᱜᱮᱭᱟ᱾ ᱟᱨ ᱛᱷᱚᱲᱟ, ᱟᱨ ᱛᱷᱚᱲᱟ, ᱦᱮᱸ, ᱫᱚᱱ ᱧᱚᱜ ᱵᱤᱱ ᱛᱟᱦᱚᱞᱮ᱾ ᱚᱸᱰᱮ ᱫᱚ ᱟᱞᱚᱢ ᱠᱚᱭᱚᱜ ᱠᱟᱜᱼᱟ, ᱚᱸᱰᱮ ᱫᱚ ᱟᱞᱚᱢ ᱠᱚᱭᱚᱜ᱾ ᱱᱚᱛᱮ, ᱱᱚᱛᱮ, ᱱᱚᱛᱮ᱾ ᱦᱮᱸ᱾ ᱴᱷᱤᱠ, ᱦᱮᱸ᱾ ᱜᱟᱱ ᱮᱱᱟ, ᱜᱟᱱ ᱮᱱᱟ, ᱜᱟᱱ ᱮᱱᱟ᱾ ᱦᱮᱸ, ᱪᱚᱞᱚ, ᱛᱟᱲᱟᱢ ᱵᱤᱱ, ᱪᱚᱞᱚ, ᱪᱚᱞᱚ᱾ ᱦᱮᱸ᱾ ᱦᱟᱱᱛᱮ ᱠᱚᱭᱚᱜ ᱢᱮ, ᱪᱮᱛᱟᱱ ᱢᱟᱲᱟᱝ ᱥᱮᱫ, ᱢᱟᱲᱟᱝ ᱥᱮᱫ, ᱪᱮᱫ, ᱢᱟᱲᱟᱝ ᱥᱮᱫ, ᱦᱮᱸ᱾ ᱦᱮᱸ, ᱴᱷᱤᱠ ᱜᱮᱭᱟ, ᱜᱟᱱ ᱮᱱᱟ᱾ ᱟᱨ ᱛᱮᱦᱮᱧ ᱛᱟᱦᱞᱮ ᱵᱷᱤᱰᱤᱭᱳ ᱥᱩᱴᱤᱝ ᱪᱟᱵᱟᱭᱮᱱᱟ, ᱟᱞᱵᱟᱢ ᱥᱩᱴᱤᱝ᱾ ᱟᱹᱰᱤ ᱠᱚᱥᱴᱚ ᱛᱮ᱾ ᱟᱹᱰᱤ ᱠᱚᱥᱴᱚ ᱛᱮ, ᱫᱟᱜ ᱡᱟᱹᱯᱩᱫ, ᱢᱟᱱᱮ ᱩᱱᱟᱹᱜ ᱫᱟᱜᱮᱜᱼᱟᱭ ᱛᱟᱦᱮᱸᱫ ᱱᱚᱛᱮ, ᱥᱚᱠᱛᱚ ᱫᱟᱜᱮᱜᱼᱟᱭ ᱛᱟᱦᱮᱸᱫ ᱫᱚ, ᱟᱨ ᱢᱟᱱᱮ ᱵᱷᱤᱡᱟᱹᱣ ᱵᱷᱤᱡᱟᱹᱣ ᱛᱮᱜᱮ ᱱᱚᱣᱟ ᱡᱚᱛᱚ ᱠᱚᱢᱯᱞᱤᱴ ᱠᱮᱜᱼᱟ ᱞᱮ ᱱᱚᱣᱟ ᱟᱞᱵᱟᱢ᱾ ᱟᱨ ᱟᱯᱮ ᱠᱚ ᱱᱟᱦᱟᱜ ᱧᱮᱞ ᱯᱮ ᱱᱟᱦᱟᱜ, ᱟᱨ ᱧᱮᱞ ᱠᱟᱛᱮ ᱞᱟᱹᱭ ᱯᱮ ᱪᱮᱫ ᱞᱮᱠᱟ ᱵᱩᱡᱷᱟᱹᱜ ᱠᱟᱱᱟ ᱱᱚᱣᱟ ᱟᱞᱵᱟᱢ ᱛᱟᱞᱮ᱾ ᱟᱨ ᱧᱮᱞ ᱯᱮ ᱱᱟᱦᱟᱜ ᱛᱟᱞᱮ᱾ ᱥᱤᱛᱚᱞ ᱥᱟᱨᱱᱟ ᱪᱮᱱᱮᱞ ᱨᱮ᱾ ᱥᱤᱛᱚᱞ ᱥᱟᱨᱱᱟ ᱚᱰᱤᱭᱳ ᱨᱮ ᱱᱟᱦᱟᱜ ᱟᱲᱟᱜᱟᱞᱮ, ᱟᱨ ᱚᱱᱟᱨᱮ ᱧᱮᱞ ᱯᱮ ᱱᱟᱦᱟᱜ᱾ ᱦᱳᱭ ᱛᱚᱵᱮ, ᱟᱨ ᱵᱷᱤᱰᱤᱭᱳ ᱠᱚ ᱱᱟᱦᱟᱜ ᱧᱮᱞ ᱯᱮ ᱛᱟᱞᱮ᱾ ᱟᱨ ᱢᱟ ᱛᱚᱵᱮ ᱡᱚᱛᱚ ᱠᱚᱜᱮ ᱵᱟᱭ ᱟᱨ ᱡᱚᱦᱟᱨ᱾